ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱛᱮᱦᱮᱧ ᱠᱷᱚᱱ ᱯᱮ ᱢᱟᱦᱟ ᱨᱮᱭᱟᱜ ᱩᱛᱛᱚᱨ ᱯᱨᱚᱫᱮᱥ ᱯᱚᱱᱚᱛ ᱥᱟᱸᱜᱷᱟᱨ ᱛᱮᱭ ᱥᱮᱱᱚᱜ ᱠᱟᱱᱟ᱾ ᱢᱟᱱᱚᱛᱟᱱ ᱠᱳᱵᱤᱱᱫ ᱫᱚ ᱛᱮᱦᱮᱧ ᱥᱤᱸᱜᱟᱹᱲ ᱵᱮᱲᱟ ᱵᱟᱨᱟᱱᱚᱥᱤ ᱨᱮ ᱥᱟᱯᱲᱟᱣ ᱟᱭᱢᱟ ᱟᱠᱷᱲᱟ ᱨᱮᱭ ᱥᱮᱞᱮᱫᱚᱜᱼᱟ᱾ ᱤᱱᱟᱹ ᱛᱟᱭᱚᱢ ᱥᱳᱱᱵᱷᱚᱫᱨᱚ ᱟᱨ ᱢᱤᱨᱡᱟᱯᱩᱨ ᱡᱮᱞᱟ ᱨᱮ ᱟᱭᱢᱟ ᱜᱚᱴᱟᱝ ᱟᱠᱷᱲᱟ ᱠᱚ ᱨᱮᱭᱟᱜ ᱮ ᱩᱰᱷᱟᱹᱣᱟ᱾ ᱢᱟᱱᱚᱛᱟᱱ ᱫᱤᱥᱚᱢ ᱜᱚᱢᱠᱮ ᱫᱚ ᱠᱟᱥᱤ ᱵᱤᱥᱥᱚᱱᱟᱛᱷ ᱢᱚᱱᱫᱤᱨ ᱨᱮ ᱥᱟᱸᱜᱷᱟᱨᱟ ᱟᱨ ᱚᱸᱰᱮ ᱜᱚᱝᱜᱟ ᱟᱨᱚᱛᱤ ᱟᱱᱟᱜ ᱠᱟᱹᱢᱤᱦᱚᱨᱟ ᱨᱮ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱜᱟᱯᱟ ᱥᱳᱱᱵᱷᱚᱫᱨᱚ ᱡᱮᱞᱟ ᱨᱮᱭᱟᱜ ᱪᱷᱟᱯᱟᱠᱤ ᱨᱮ ᱚᱠᱷᱤᱞ ᱵᱷᱟᱨᱚᱛᱤᱭᱚ ᱵᱚᱱᱚᱵᱟᱥᱤ ᱠᱚᱞᱞᱟᱱ ᱟᱥᱨᱚᱢ ᱨᱮᱭᱟᱜ ᱱᱟᱣᱟᱱ ᱵᱤᱨᱫᱟᱹᱜᱟᱲ ᱟᱨ ᱦᱳᱥᱴᱮᱞ ᱨᱮᱭᱟᱜ ᱢᱟᱱᱚᱛᱟᱱ ᱨᱟᱢᱱᱟᱛᱷ ᱠᱳᱵᱤᱱᱫ ᱫᱚᱭ ᱩᱰᱷᱟᱹᱣ ᱥᱟᱹᱜᱩᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱨᱤᱞᱚᱝᱠᱟ ᱨᱤᱱᱤᱡ ᱨᱟᱥᱴᱨᱚᱯᱚᱛᱤ ᱢᱟᱱᱚᱛᱟᱱ ᱜᱳᱴᱟᱵᱟᱭᱟ ᱨᱟᱡᱽᱯᱟᱠᱥᱮ ᱥᱟᱶᱛᱮ ᱛᱮᱦᱮᱧ ᱯᱷᱳᱱ ᱛᱟᱞᱟᱛᱮᱭ ᱜᱟᱞᱢᱟᱨᱟᱣ ᱟᱠᱟᱫᱟ᱾ ᱥᱨᱤᱞᱚᱝᱠᱟ ᱟᱨ ᱵᱷᱟᱨᱚᱛ ᱫᱤᱥᱚᱢ ᱛᱟᱞᱟᱨᱮ ᱜᱚᱲᱚ ᱥᱚᱯᱚᱦᱚᱫ ᱟᱱᱟᱜ ᱟᱭᱢᱟ ᱜᱚᱴᱟᱝ ᱥᱟᱛᱟᱢ ᱥᱟᱶᱛᱮ ᱠᱳᱵᱷᱤᱰ-19 ᱟᱡᱟᱨ ᱢᱩᱠᱟᱹᱵᱤᱞᱟᱹᱭ ᱨᱮ ᱫᱮᱱᱮ ᱵᱟᱱᱟᱨ ᱫᱤᱥᱚᱢ ᱜᱚᱲᱚ ᱥᱚᱯᱚᱦᱚᱫ ᱤᱫᱤ ᱠᱟᱛᱮ ᱦᱚᱸ ᱩᱱᱠᱤᱱ ᱛᱟᱞᱟᱨᱮ ᱜᱟᱞᱢᱟᱨᱟᱣ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱭᱩᱨᱵᱮᱫ ᱨᱟᱱ ᱢᱩᱨᱜᱟᱹᱱ ᱤᱫᱤ ᱠᱟᱛᱮ ᱪᱟᱨᱪᱟ ᱨᱮ ᱯᱩᱨᱟᱹ ᱥᱟᱯᱳᱨᱴ ᱮᱢ ᱨᱮᱭᱟᱜ ᱠᱟᱛᱷᱟᱭ ᱢᱮᱱ ᱟᱠᱟᱫᱟ᱾ ᱦᱚᱞᱟ ᱥᱤᱸᱜᱟᱹᱲ ᱡᱮᱜᱮᱛᱟᱹᱨᱤ ᱟᱭᱩᱨᱵᱮᱫ ᱯᱚᱨᱚᱵᱽ ᱨᱮᱭᱟᱜ ᱢᱤᱫ ᱟᱠᱷᱲᱟ ᱨᱮ ᱞᱮᱠᱪᱟᱨ ᱮᱢ ᱡᱚᱠᱷᱮᱡ ᱢᱟᱱᱚᱛᱟᱱ ᱢᱳᱫᱤᱭ ᱢᱮᱱ ᱟᱠᱟᱫᱟ ᱡᱮ, ᱨᱳᱜᱽ ᱴᱮᱠᱟᱣ ᱫᱟᱨᱟᱢ ᱠᱷᱮᱢᱚᱛᱟ ᱵᱟᱹᱰ ᱨᱮ ᱟᱭᱩᱨᱵᱮᱫ ᱨᱮᱭᱟᱜ ᱜᱩᱱᱚᱢᱟᱱ ᱱᱤᱛ ᱚᱠᱛᱮ ᱢᱟᱹᱱᱢᱤ ᱠᱚ ᱟᱭ ᱩᱢᱟᱹᱱ ᱫᱟᱲᱮ ᱠᱟᱣᱟᱫ ᱠᱟᱱᱟ ᱟᱨ ᱟᱭᱩᱨᱵᱮᱫ ᱪᱤᱠᱤᱛᱥᱟ ᱡᱮᱜᱮᱛᱟᱹᱨᱤ ᱨᱮᱱ ᱢᱟᱹᱱᱢᱤ ᱠᱚᱴᱷᱮᱱ ᱥᱮᱴᱮᱨ ᱠᱟᱜ ᱞᱟᱹᱜᱤᱫ ᱱᱤᱛ ᱜᱮ ᱠᱟᱱᱟ ᱡᱚᱛᱷᱟᱛ ᱚᱠᱛᱚ ᱢᱮᱱᱛᱮ ᱢᱟᱨᱟᱝ ᱢᱚᱱᱛᱨᱤᱭ ᱢᱮᱱ ᱛᱚᱨᱟᱣ ᱟᱠᱟᱫᱟ᱾ ᱫᱷᱟᱹᱨᱛᱤ ᱨᱮᱱᱟᱜ ᱟᱭᱢᱟ ᱫᱤᱥᱚᱢ ᱠᱷᱚᱱ ᱟᱭᱩᱨᱵᱮᱫ ᱯᱟᱲᱦᱟᱣ ᱫᱤᱥᱟᱹ ᱯᱟᱹᱴᱷᱩᱣᱟᱹ ᱠᱚ ᱵᱷᱟᱨᱚᱛ ᱫᱤᱥᱚᱢ ᱛᱮᱠᱚ ᱦᱤᱡᱩᱜ ᱠᱟᱱᱟ ᱟᱨ ᱡᱟᱹᱛᱤᱭᱟᱹᱨᱤ ᱟᱭᱩᱥ ᱢᱤᱥᱚᱱ ᱟᱹᱰᱤ ᱠᱚᱢ ᱠᱷᱚᱨᱪᱟ ᱛᱮ ᱱᱚᱣᱟ ᱟᱭᱩᱨᱵᱮᱫ ᱯᱟᱲᱦᱟᱣ ᱨᱮᱭᱟᱜ ᱮ ᱵᱮᱵᱚᱥᱛᱷᱟᱭᱮᱫ ᱠᱟᱱᱟ᱾ ᱱᱚᱛᱮ ᱡᱮᱜᱮᱛᱟᱹᱨᱤ ᱦᱚᱲᱢᱚ ᱥᱟᱶᱟᱨ ᱜᱟᱶᱛᱟ ᱢᱮᱱᱮ ᱣᱟᱨᱞᱰ ᱦᱮᱞᱛᱷ ᱚᱨᱜᱟᱱᱟᱭᱡᱮᱥᱚᱱ, ᱦᱩ ᱫᱚ ᱵᱷᱟᱨᱚᱛ ᱨᱮ ᱟᱭᱩᱨᱵᱮᱫᱤᱠ ᱨᱟᱱ ᱢᱩᱨᱜᱟᱹᱱ ᱤᱫᱤ ᱠᱟᱛᱮ ᱢᱤᱫᱴᱟᱝ ᱡᱮᱜᱮᱛᱟᱹᱨᱤ ᱟᱱᱟᱜ ᱛᱟᱞᱢᱟ ᱵᱮᱨᱮᱫ ᱨᱮᱭᱟᱜ ᱠᱟᱛᱷᱟ ᱦᱚᱸᱭ ᱥᱚᱫᱚᱨ ᱟᱠᱟᱫᱟ ᱢᱮᱱᱛᱮ ᱢᱟᱱᱚᱛᱟᱱ ᱢᱳᱫᱤᱭ ᱧᱩᱢ ᱛᱚᱨᱟᱣ ᱟᱠᱟᱫᱟ᱾ ᱢᱟᱨᱮᱱ ᱵᱤᱡᱮᱯᱤ ᱞᱤᱰᱟᱨ ᱟᱨ ᱠᱮᱱᱫᱨᱤᱭᱚ ᱢᱚᱱᱛᱨᱤ ᱢᱟᱱᱚᱛᱟᱱ ᱡᱚᱥᱵᱚᱱᱛ ᱥᱤᱱᱦᱟ ᱛᱮᱦᱮᱧ ᱛᱨᱤᱱᱚᱢᱩᱞ ᱠᱚᱝᱜᱨᱮᱥ ᱨᱮᱭ ᱥᱮᱞᱮᱫ ᱟᱠᱟᱱᱟ᱾ ᱠᱳᱞᱠᱟᱛᱟ ᱨᱮᱭᱟᱜ ᱛᱨᱤᱱᱚᱢᱩᱞ ᱵᱷᱚᱵᱚᱱ ᱨᱮ ᱛᱨᱤᱱᱚᱢᱩᱞ ᱠᱚᱝᱜᱨᱮᱥ ᱞᱤᱰᱟᱨ ᱥᱩᱫᱤᱯ ᱵᱚᱱᱫᱳᱯᱟᱫᱽᱫᱷᱟᱭ ᱟᱨ ᱥᱩᱵᱨᱚᱛᱚ ᱢᱩᱠᱷᱳᱯᱟᱫᱽᱫᱷᱟᱭ ᱛᱟᱹᱠᱤᱱ ᱢᱟᱱᱚᱛᱟᱱ ᱡᱚᱥᱵᱚᱱᱛ ᱥᱤᱱᱦᱟᱣᱟᱜ ᱛᱤᱨᱮ ᱛᱨᱤᱱᱚᱢᱩᱞ ᱠᱚᱝᱜᱨᱮᱥᱟᱜ ᱡᱷᱟᱱᱰᱟ ᱠᱤᱱ ᱮᱢ ᱪᱟᱞ ᱟᱠᱟᱫᱟ᱾ ᱚᱴᱚᱞ ᱵᱤᱦᱟᱨᱤ ᱵᱟᱡᱽᱯᱮᱭᱤ ᱥᱚᱨᱠᱟᱨᱟᱜ ᱟᱢᱚᱞ ᱨᱮ ᱠᱮᱱᱫᱨᱤᱭᱚ ᱠᱟᱹᱣᱰᱤ ᱢᱚᱱᱛᱨᱤ ᱞᱮᱠᱟᱛᱮᱭ ᱛᱟᱦᱮᱸ ᱠᱟᱱ ᱵᱤᱡᱮᱯᱤ ᱞᱤᱰᱟᱨ ᱡᱚᱥᱵᱚᱱᱛ ᱥᱤᱱᱦᱟᱭ ᱥᱚᱫᱚᱨ ᱟᱠᱟᱫᱟ ᱡᱮ, ᱵᱷᱟᱨᱚᱛ ᱫᱤᱥᱚᱢ ᱨᱮᱭᱟᱜ ᱨᱟᱡᱽᱟᱹᱨᱤ ᱦᱟᱞᱚᱛ ᱱᱤᱛ ᱚᱠᱛᱚ ᱨᱮ ᱟᱹᱰᱤ ᱛᱮᱫ ᱜᱮ ᱢᱩᱦᱤᱢ ᱨᱮ ᱯᱟᱲᱟᱣ ᱟᱠᱟᱱᱟ᱾ ᱥᱟᱫᱷᱟᱨᱚᱱ ᱛᱚᱱᱛᱨᱚ ᱟᱱᱟᱜ ᱫᱤᱥᱚᱢ ᱨᱮ ᱡᱟᱦᱟᱸ ᱠᱚ ᱠᱟᱛᱷᱟ ᱮᱠᱟᱞᱛᱮ ᱡᱚᱣᱟᱣᱚᱜ ᱞᱮᱠ ᱠᱟᱱᱟ, ᱚᱱᱟ ᱠᱚᱫᱚ ᱱᱤᱛ ᱛᱤᱡ ᱠᱮᱱᱫᱨᱚ ᱥᱚᱨᱠᱟᱨ ᱡᱷᱚᱛᱚᱭ ᱢᱟᱞᱚᱴᱮᱫ ᱠᱟᱱᱟ᱾ ᱚᱱᱟᱛᱮ ᱟᱭᱢᱟ ᱥᱚᱨᱤᱠ ᱫᱚᱞ ᱠᱚ ᱵᱤᱡᱮᱯᱤ ᱠᱷᱚᱱ ᱠᱚ ᱧᱤᱨᱚᱜ ᱠᱟᱱᱟ ᱟᱨ ᱦᱟᱯᱮᱱ 2024 ᱞᱳᱠᱥᱚᱵᱷᱟ ᱵᱷᱳᱴ ᱛᱟᱞᱟᱛᱮ ᱠᱮᱱᱫᱨᱚ ᱨᱮ ᱯᱚᱪᱷᱤᱢ ᱵᱟᱝᱞᱟ ᱯᱚᱱᱚᱛ ᱛᱟᱞᱟ ᱛᱮᱜᱮ ᱯᱚᱨᱤᱵᱚᱨᱛᱚᱱ ᱦᱤᱡᱩᱜᱼᱟ ᱢᱮᱱᱛᱮ ᱦᱚᱸ ᱩᱱᱤᱭ ᱥᱚᱫᱚᱨ ᱟᱠᱟᱫᱟ᱾ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱟᱱᱟᱜ ᱯᱨᱚᱪᱟᱨ ᱡᱟᱨᱯᱟ ᱠᱟᱹᱢᱤ ᱨᱮ ᱥᱮᱞᱮᱫᱚᱜ ᱞᱟᱹᱜᱤᱫ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱜᱟᱯᱟ ᱯᱚᱪᱷᱤᱢ ᱵᱟᱝᱞᱟ ᱯᱚᱱᱚᱛ ᱛᱮᱭ ᱦᱤᱡᱩᱜ ᱠᱟᱱᱟ᱾ ᱜᱟᱯᱟ ᱛᱟᱨᱟᱥᱤᱧ ᱠᱷᱚᱲᱚᱜᱽᱯᱩᱨ ᱴᱷᱟᱶ ᱨᱮ ᱵᱤᱡᱮᱯᱤ ᱯᱨᱟᱨᱛᱷᱤ ᱥᱟᱯᱚᱴ ᱛᱮ ᱢᱤᱫ ᱨᱳᱰ ᱥᱳ ᱛᱟᱲᱟᱢ ᱨᱮ ᱚᱢᱤᱛ ᱥᱟᱦ ᱫᱚᱭ ᱥᱮᱞᱮᱫᱚᱜᱼᱟ ᱟᱨ ᱢᱮᱭᱟᱝ ᱚᱛᱮ ᱢᱟᱦᱟ ᱦᱤᱞᱳᱜ ᱡᱷᱟᱲᱜᱨᱟᱢ ᱟᱨ ᱵᱟᱸᱠᱩᱲᱟ ᱨᱮᱭᱟᱜ ᱨᱟᱱᱤᱵᱟᱸᱫᱷ ᱨᱮ ᱢᱟᱱᱚᱛᱟᱱ ᱚᱢᱤᱛ ᱥᱟᱦ ᱫᱚ ᱵᱤᱡᱮᱯᱤᱭᱟᱜ ᱡᱚᱢᱮᱞᱟᱭ ᱨᱮ ᱥᱮᱴᱮᱨ ᱛᱟᱦᱮᱸᱱ ᱨᱮᱭᱟᱜ ᱠᱟᱛᱷᱟ ᱢᱮᱱᱟᱜ ᱟᱠᱟᱫᱟ᱾ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱠᱷᱮᱯ ᱵᱷᱳᱴ ᱞᱟᱹᱜᱤᱫ ᱵᱟᱹᱪᱷᱨᱤ ᱥᱟᱠᱟᱢ ᱫᱟᱹᱠᱷᱤᱞ ᱨᱮᱭᱟᱜ ᱦᱚᱞᱟ ᱛᱟᱦᱮᱸ ᱠᱟᱱᱟ ᱢᱩᱪᱟᱹᱫ ᱢᱟᱦᱟ᱾ ᱱᱚᱣᱟ ᱫᱚᱥᱟᱨ ᱠᱷᱮᱯ ᱨᱮ ᱵᱷᱳᱴ ᱫᱚ ᱟᱛᱟᱝᱚᱜᱼᱟ ᱯᱩᱨᱩᱵ ᱟᱨ ᱯᱚᱪᱷᱤᱢ ᱢᱮᱫᱤᱱᱯᱩᱨ ᱨᱮᱭᱟᱜ ᱟᱨᱮ ᱜᱚᱴᱟᱝ ᱠᱟᱛᱮ ᱴᱷᱟᱶ ᱨᱮ, ᱵᱟᱸᱠᱩᱲᱟ ᱨᱮᱭᱟᱜ ᱤᱨᱟᱹᱞ ᱜᱚᱴᱟᱝ, ᱫᱚᱠᱷᱤᱱ 24 ᱯᱚᱨᱜᱚᱱᱟ ᱡᱮᱞᱟ ᱨᱮᱭᱟᱜ ᱯᱩᱱ ᱜᱚᱴᱟᱝ ᱴᱷᱟᱶ ᱨᱮ ᱫᱟᱨᱟᱠᱟᱱ ᱮᱯᱨᱤᱞ ᱨᱮᱭᱟᱜ ᱯᱳᱭᱞᱳ ᱢᱟᱹᱦᱤᱛ ᱦᱤᱞᱳᱜ᱾ ᱱᱚᱣᱟ ᱠᱷᱮᱯ ᱨᱮ ᱫᱟᱹᱠᱷᱤᱞ ᱟᱠᱟᱱ ᱵᱟᱹᱪᱷᱨᱤ ᱥᱟᱠᱟᱢ ᱠᱚᱫᱚ ᱵᱤᱰᱟᱹᱣ ᱠᱟᱛᱮ ᱧᱮᱞᱚᱜᱚᱜᱼᱟ ᱢᱮᱭᱟᱝ 15 ᱢᱟᱨᱪ ᱦᱤᱞᱳᱜ ᱟᱨ ᱵᱟᱹᱪᱷᱨᱤ ᱥᱟᱠᱟᱢ ᱛᱩᱞᱟᱹᱣ ᱜᱤᱰᱤ ᱨᱮᱭᱟᱜ ᱢᱩᱪᱟᱹᱫ ᱢᱟᱦᱟ ᱫᱚ ᱛᱚᱸᱜᱮ ᱢᱟᱨᱪ ᱪᱟᱸᱫᱳ ᱨᱮᱭᱟᱜ 17 ᱢᱟᱹᱦᱤᱛ᱾ ᱱᱚᱛᱮ, ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱛᱮᱥᱟᱨ ᱠᱷᱮᱯ ᱞᱟᱹᱜᱤᱫ ᱱᱳᱴᱤᱥ ᱦᱚᱞᱟ ᱡᱟᱹᱨᱤ ᱟᱠᱟᱱᱟ᱾ ᱱᱚᱣᱟ ᱛᱮᱥᱟᱨ ᱠᱷᱮᱯ ᱨᱮᱫᱚ ᱫᱟᱨᱟᱠᱟᱱ ᱮᱯᱨᱤᱞ ᱨᱮᱭᱟᱜ 6 ᱢᱟᱹᱦᱤᱛ ᱦᱤᱞᱳᱜ ᱫᱚᱠᱷᱤᱱ 24 ᱯᱚᱨᱜᱚᱱᱟ, ᱦᱟᱣᱲᱟ ᱟᱨ ᱦᱩᱜᱽᱞᱤ, ᱱᱚᱣᱟ ᱠᱚ ᱯᱮ ᱜᱚᱴᱟᱝ ᱡᱮᱞᱟ ᱨᱮᱭᱟᱜ 31 ᱜᱚᱴᱟᱝ ᱴᱷᱟᱶ ᱨᱮ ᱵᱷᱳᱴ ᱫᱚ ᱟᱛᱟᱝᱚᱜᱼᱟ᱾ ᱵᱷᱳᱴ ᱠᱟᱹᱢᱤᱭᱟᱹ ᱠᱚ ᱞᱟᱹᱜᱤᱫ ᱵᱤᱱ ᱜᱚᱱᱚᱝ ᱛᱮ ᱠᱳᱨᱳᱱᱟ ᱟᱡᱟᱨ ᱴᱮᱠᱟᱣ ᱫᱟᱨᱟᱢ ᱴᱤᱠᱟᱹ ᱮᱢᱚᱜ ᱨᱮᱭᱟᱜ ᱵᱮᱵᱚᱥᱛᱷᱟ ᱫᱚᱦᱚ ᱟᱠᱟᱱ ᱨᱮᱦᱚᱸ, ᱵᱮᱥᱚᱨᱠᱟᱨᱤ ᱦᱟᱥᱯᱟᱛᱟᱞ ᱠᱚᱨᱮ ᱠᱷᱚᱱ ᱫᱚ ᱱᱚᱣᱟ ᱴᱤᱠᱟᱹ ᱵᱟᱝ ᱧᱟᱢᱚᱜᱚᱜᱼᱟ ᱢᱮᱱᱛᱮ ᱯᱚᱱᱚᱛ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱ ᱥᱚᱫᱚᱨ ᱟᱠᱟᱱᱟ᱾ ᱠᱳᱨᱳᱱᱟ ᱟᱡᱟᱨ ᱴᱮᱠᱟᱣ ᱟᱱᱟᱜ ᱴᱤᱠᱟᱹ ᱦᱟᱛᱟᱣ ᱞᱟᱹᱜᱤᱫ ᱵᱷᱳᱴ ᱠᱟᱹᱢᱤᱭᱟᱹ ᱠᱚᱫᱚ ᱥᱚᱨᱠᱟᱨᱤ ᱦᱟᱥᱯᱟᱛᱟᱞ ᱨᱮᱜᱮ ᱥᱮᱱᱚᱜ ᱞᱟᱹᱜᱤᱫ ᱢᱮᱱ ᱦᱩᱭ ᱟᱠᱟᱱᱟ ᱢᱮᱱᱛᱮ ᱯᱚᱱᱚᱛ ᱥᱚᱨᱠᱟᱨ ᱯᱟᱦᱴᱟ ᱠᱷᱚᱱ ᱱᱮᱦᱚᱨ ᱠᱟᱛᱮ ᱥᱚᱫᱚᱨ ᱟᱠᱟᱱᱟ᱾ ᱵᱟᱪᱷᱚᱱ ᱠᱚᱢᱤᱥᱚᱱ ᱯᱟᱦᱴᱟ ᱠᱷᱚᱱ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱥᱮᱞᱮᱫ ᱵᱷᱳᱴ ᱠᱟᱹᱢᱤᱭᱟᱹ ᱠᱚ ᱞᱟᱹᱜᱤᱫ ᱴᱷᱟᱲᱚ ᱵᱷᱟᱛᱟ ᱠᱟᱹᱣᱰᱤ ᱵᱟᱹᱰ ᱠᱟᱜ ᱨᱮᱭᱟᱜ ᱥᱤᱫᱽᱫᱷᱟᱱᱛᱚ ᱦᱟᱛᱟᱣ ᱟᱠᱟᱱᱟ᱾ ᱵᱷᱳᱴ ᱦᱤᱞᱳᱜ ᱵᱷᱟᱛᱟ ᱵᱟᱵᱚᱫ ᱵᱷᱳᱴ ᱠᱟᱹᱢᱤᱭᱟᱹ ᱠᱚᱫᱚ 170 ᱠᱟᱛᱮ ᱠᱟᱹᱣᱰᱤ ᱠᱚ ᱧᱟᱢᱟ᱾ ᱢᱟᱲᱟᱝ ᱛᱮ ᱱᱚᱣᱟ ᱵᱷᱟᱛᱟ ᱠᱟᱹᱣᱰᱤ ᱫᱚ ᱛᱟᱦᱮᱸ ᱠᱟᱱᱟ 150 ᱴᱟᱠᱟ᱾ ᱡᱚᱢ ᱧᱩ ᱠᱷᱚᱨᱪᱟ ᱵᱟᱵᱚᱫ ᱵᱷᱟᱛᱟ ᱠᱟᱹᱣᱰᱤ ᱵᱟᱹᱰ ᱟᱠᱟᱱ ᱨᱮᱦᱚᱸ ᱵᱷᱳᱴ ᱵᱷᱟᱛᱟ ᱫᱚ ᱵᱟᱝ ᱵᱟᱹᱰᱚᱜ ᱠᱟᱱᱟ᱾ ᱱᱚᱛᱮ ᱵᱟᱪᱷᱚᱱ ᱠᱚᱢᱤᱥᱚᱱᱟᱜ ᱩᱪᱷᱟᱹᱱ ᱧᱮᱛᱮᱞ ᱨᱮ ᱥᱚᱫᱚᱨ ᱟᱠᱟᱱᱟ ᱡᱮ ᱵᱷᱳᱴ ᱚᱠᱛᱮ 5 ᱢᱟᱦᱟ ᱞᱟᱹᱜᱤᱫ ᱢᱤᱫ ᱡᱚᱱᱟ ᱯᱨᱤᱥᱟᱭᱰᱤᱝ ᱚᱯᱷᱤᱥᱟᱨ ᱫᱤᱱᱟᱹᱢ 350 ᱴᱟᱠᱟ ᱠᱟᱛᱮ ᱟᱨ ᱢᱤᱫ ᱡᱚᱱᱟ ᱯᱳᱞᱤᱝ ᱚᱯᱷᱤᱥᱟᱨ ᱫᱚ 250 ᱴᱟᱠᱟ ᱠᱟᱛᱮ ᱵᱷᱟᱛᱟ ᱠᱚ ᱧᱟᱢᱟ ᱟᱨ ᱢᱳᱵᱟᱭᱤᱞ ᱠᱷᱚᱨᱪᱟ ᱵᱟᱵᱚᱫ ᱟᱨᱦᱚᱸ 50 ᱴᱟᱠᱟ ᱵᱟᱹᱲᱛᱤ ᱮᱢᱚᱜᱚᱜᱼᱟ᱾ ᱤᱱᱟᱹ ᱵᱮᱜᱚᱨ ᱰᱤᱥᱤᱟᱨᱥᱤ ᱟᱨ ᱥᱮᱠᱴᱚᱨ ᱚᱯᱷᱤᱥ ᱨᱮ ᱡᱟᱦᱟᱸᱭ ᱠᱟᱹᱢᱤᱭᱟᱹ ᱠᱚᱠᱚ ᱠᱟᱹᱢᱤᱭᱟ, ᱩᱱᱠᱩ ᱫᱚ ᱵᱷᱳᱴ ᱢᱟᱲᱟᱝ ᱦᱤᱞᱳᱜ ᱟᱨ ᱵᱷᱳᱴ ᱟᱛᱟᱝ ᱦᱤᱞᱚᱜ 200 ᱴᱟᱠᱟ ᱠᱟᱛᱮ ᱵᱷᱟᱛᱟ ᱵᱟᱵᱚᱫ ᱠᱚ ᱧᱟᱢᱟ ᱢᱮᱱᱛᱮ ᱦᱚᱸ ᱥᱚᱫᱚᱨ ᱟᱠᱟᱱᱟ᱾ ᱜᱳᱣᱟ ᱨᱮᱭᱟᱜ ᱯᱷᱳᱛᱳᱨᱰᱟ ᱥᱴᱮᱰᱤᱭᱟᱢ ᱨᱮ ISL football ᱠᱷᱮᱞᱚᱸᱰ ᱨᱮᱭᱟᱜ ᱯᱷᱟᱭᱱᱮᱞ ᱢᱮᱪ ᱨᱮ ᱛᱮᱦᱮᱧ ATK Mohun ᱵᱟᱜᱟᱱ ᱟᱨ ᱢᱩᱢᱵᱟᱭ ᱥᱤᱴᱤ FC ᱠᱤᱱ ᱧᱟᱯᱟᱢᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾